ᱥᱟᱱᱟᱢ ᱠᱚᱜᱮ ᱡᱚᱦᱟᱨ᱾ ᱟᱯᱮ ᱥᱟᱱᱟᱢ ᱠᱚᱣᱟᱜ ᱥᱟᱨᱦᱟᱣ ᱫᱩᱞᱟᱹᱲ ᱫᱟᱲᱮᱛᱮ ᱵᱚᱨᱟᱵᱚᱨ ᱜᱤᱧ ᱠᱩᱨᱩᱢᱩᱴᱩ ᱟᱠᱟᱫᱼᱟ ᱟᱵᱚ ᱦᱚᱲ ᱠᱚᱣᱟᱜ ᱟᱨ ᱥᱟᱶᱛᱟ ᱨᱮᱱᱟᱜ ᱟᱭᱢᱟ ᱞᱮᱠᱟᱱ ᱥᱤᱪᱩᱭᱮᱥᱚᱱ ᱤᱫᱤ ᱠᱟᱛᱮ ᱢᱚᱰᱟᱨᱱ, ᱴᱨᱮᱰᱤᱥᱚᱱᱟᱞ, ᱨᱚᱠ, ᱯᱚᱯ, ᱡᱷᱚᱛᱚ ᱨᱚᱠᱚᱢ ᱢᱮᱥᱟᱢᱮᱥᱤᱭᱟᱜ ᱥᱮᱨᱮᱧ ᱥᱮ ᱢᱤᱭᱩᱡᱤᱠ ᱟᱯᱮ ᱠᱚ ᱛᱟᱞᱟᱨᱤᱧ ᱥᱚᱫᱚᱨ ᱟᱹᱜᱩ ᱟᱠᱟᱫᱼᱟ᱾ ᱟᱨ ᱚᱱᱟᱨᱮ ᱟᱯᱮ ᱥᱟᱱᱟᱢ ᱠᱚᱣᱟᱜ ᱟᱭᱢᱟ ᱫᱩᱞᱟᱹᱲ ᱟᱨ ᱥᱟᱨᱦᱟᱣ ᱦᱚᱸᱧ ᱧᱟᱢ ᱟᱠᱟᱫᱼᱟ᱾ ᱚᱱᱠᱟᱜᱮ ᱛᱮᱦᱮᱧ ᱦᱚᱸ ᱟᱨ ᱢᱤᱫ ᱞᱮᱠᱟᱱᱟᱜ ᱥᱮᱨᱮᱧ ᱟᱯᱮ ᱛᱟᱞᱟᱨᱤᱧ ᱥᱚᱫᱚᱨ ᱠᱮᱫᱼᱟ᱾ ᱩᱭᱦᱟᱹᱨ ᱜᱚᱫᱚᱜ ᱯᱟᱹᱦᱤᱞ ᱠᱟᱛᱷᱟ, ᱛᱚᱫ ᱵᱷᱤᱸᱫᱟᱹᱲ ᱨᱮᱦᱚᱸ ᱨᱟᱠᱟᱵ ᱠᱟᱛᱮ ᱦᱚᱵᱚᱨᱮ᱾ ᱚᱠᱟ ᱞᱮᱠᱟ ᱪᱚ ᱢᱮᱱᱟᱢ ᱛᱤᱧᱟ ᱟᱢ ᱫᱚ᱾ ᱱᱚᱣᱟ ᱫᱷᱟᱹᱨᱛᱤ ᱨᱮ ᱡᱟᱱᱟᱢ ᱦᱟᱛᱟᱣ ᱛᱟᱭᱚᱢ ᱯᱩᱭᱞᱩ ᱥᱟᱹᱜᱟᱹᱭ ᱡᱟᱱᱟᱢ ᱟᱭᱳ ᱥᱟᱶ ᱛᱮᱭᱟᱨᱚᱜᱼᱟ᱾ ᱟᱭᱳ ᱥᱟᱹᱜᱟᱹᱭ ᱫᱚ ᱟᱹᱰᱤ ᱜᱮ ᱞᱟᱥᱟᱬᱦᱮᱫ᱾ ᱭᱳ, ᱭᱳ ᱜᱳ, ᱭᱳ ᱜᱳ᱾ ᱛᱚᱵᱮ ᱚᱠᱛᱚ ᱨᱮᱱᱟᱜ ᱠᱷᱮᱞᱚᱸᱰ ᱞᱮᱠᱟᱛᱮ ᱦᱟᱨᱟ ᱵᱩᱨᱩ ᱥᱟᱶ ᱥᱟᱶᱛᱮ ᱰᱟᱦᱟᱨ ᱛᱟᱲᱟᱢ ᱛᱟᱲᱟᱢ ᱛᱮ ᱟᱹᱰᱤ ᱥᱟᱺᱜᱤᱧ ᱥᱮ ᱟᱹᱰᱤ ᱪᱮᱛᱟᱱ ᱫᱷᱟᱹᱵᱤᱡ ᱛᱟᱲᱟᱢ ᱛᱮᱜᱮ ᱦᱩᱭ ᱟᱵᱚᱱᱟ᱾ ᱢᱤᱫ ᱠᱟᱛᱷᱟ ᱨᱮ ᱜᱷᱟᱨᱚᱸᱡᱽ ᱟᱹᱥᱩᱞ ᱞᱟᱹᱜᱤᱫ ᱜᱷᱟᱨᱚᱸᱡᱽ ᱠᱷᱚᱱ ᱥᱟᱦᱟᱜ ᱦᱩᱭ ᱟᱵᱚᱱᱟ᱾ ᱚᱱᱟ ᱥᱟᱶᱛᱮ ᱡᱟᱱᱟᱢ ᱟᱭᱳ ᱥᱟᱶ ᱦᱚᱸ ᱪᱷᱟᱰᱟᱜ ᱦᱩᱭ ᱟᱵᱚᱱᱟ᱾ ᱵᱮᱠᱮᱨ ᱵᱮᱠᱮᱨ ᱵᱟᱞᱮ ᱠᱷᱚᱱᱟᱜ ᱥᱚᱦᱟᱜ ᱫᱩᱞᱟᱹᱲ ᱟᱫᱚᱨᱟᱛᱮ, ᱠᱚᱢᱵᱟ ᱤᱠᱲᱩᱢ ᱪᱟᱪᱳ ᱰᱤᱰᱤ ᱟᱢᱟᱜ ᱛᱤ ᱠᱟᱹᱴᱩᱵ ᱥᱟᱵ ᱟᱛᱮ᱾ ᱛᱚᱵᱮ ᱡᱟᱦᱟᱸ ᱨᱮ ᱡᱟᱦᱟᱸ ᱞᱮᱠᱟ ᱜᱮᱵᱚ ᱛᱟᱦᱮᱱ, ᱡᱟᱦᱟᱸ ᱛᱤᱥ ᱨᱮ ᱭᱳ ᱥᱮ ᱜᱚᱜᱚᱣᱟᱜ ᱚᱵᱷᱟᱵᱽ ᱫᱚᱵᱚᱱ ᱟᱹᱭᱠᱟᱹᱣ ᱜᱮᱭᱟ᱾ ᱟᱨ ᱥᱟᱺᱜᱤᱧ ᱫᱤᱥᱚᱢ ᱨᱮ ᱵᱩᱜᱤ ᱵᱚᱱ ᱛᱟᱦᱮᱱ, ᱵᱟᱹᱲᱤᱡ ᱵᱚᱱ ᱛᱟᱦᱮᱱ, ᱟᱭᱳ ᱫᱚᱵᱚᱱ ᱢᱮᱛᱟᱭᱟ, "ᱵᱮᱥ ᱜᱮ ᱢᱮᱱᱟᱭᱟ᱾" ᱥᱟᱺᱜᱤᱧ ᱨᱮ ᱢᱤᱱᱟᱹᱧ ᱤᱧ ᱫᱚ ᱟᱹᱰᱤ ᱱᱟᱯᱟᱭ᱾ ᱤᱧᱟᱹᱜ ᱠᱚᱢᱯᱤᱭᱩᱴᱟᱨ ᱨᱮᱱᱟᱜ ᱦᱟᱨᱰ ᱰᱤᱥᱠ ᱨᱮ 15 ᱵᱚᱪᱷᱚᱨ ᱢᱟᱲᱟᱝ ᱨᱮᱭᱟᱜ ᱢᱤᱫ ᱢᱤᱭᱩᱡᱤᱠ ᱯᱨᱚᱡᱮᱠᱴ ᱯᱟᱸᱡᱟ ᱯᱟᱸᱡᱟ ᱛᱤᱧ ᱯᱟᱸᱡᱟ ᱧᱟᱢ ᱠᱮᱜᱼᱟ, ᱡᱟᱦᱟᱸ ᱫᱚ ᱮᱠᱫᱚᱢ ᱟᱛᱨᱟ ᱜᱮ ᱛᱟᱦᱮᱸ ᱠᱟᱱᱟ, ᱢᱩᱠᱷᱲᱟ ᱛᱮᱫ ᱛᱟᱦᱮᱸ ᱠᱟᱱᱟ᱾ ᱚᱱᱟᱨᱮ ᱡᱟᱦᱟᱸ ᱠᱟᱛᱷᱟ ᱛᱟᱦᱮᱸ ᱠᱟᱱᱟ, ᱚᱱᱟ ᱠᱟᱛᱷᱟ ᱦᱚᱸ ᱢᱚᱱᱮ ᱨᱮᱫᱚ ᱵᱟᱭ ᱦᱤᱡᱩᱜ ᱠᱟᱱᱟ ᱥᱮ ᱠᱷᱟᱛᱟ ᱨᱮᱦᱚᱸ ᱵᱟᱹᱧ ᱧᱟᱢ ᱞᱮᱜᱼᱟ, ᱡᱟᱦᱟᱸ ᱠᱷᱟᱹᱛᱤᱨ ᱱᱟᱣᱟ ᱠᱟᱨᱛᱮ ᱥᱮᱨᱮᱧ ᱚᱞ ᱫᱚᱥᱨᱟ ᱦᱩᱭᱱᱟ᱾ ᱡᱚᱞᱚᱱ ᱵᱩᱡᱷᱟᱹᱣ ᱨᱮ ᱟᱢᱜᱮ, ᱮᱠᱞᱟᱹᱧ ᱵᱩᱡᱷᱟᱹᱣ ᱨᱮ ᱟᱢᱜᱮ᱾ ᱛᱚᱵᱮ ᱱᱚᱣᱟ ᱥᱮᱨᱮᱧ ᱨᱮᱱᱟᱜ ᱵᱷᱤᱰᱤᱭᱳ ᱫᱚ ᱛᱤᱥᱚᱜ ᱨᱤᱞᱤᱡᱚᱜᱼᱟ ᱥᱮ ᱵᱟᱝᱟ, ᱦᱩᱭ ᱫᱟᱲᱮᱭᱟᱜᱼᱟ ᱥᱴᱩᱰᱤᱭᱳ ᱵᱷᱟᱨᱥᱟᱱ ᱥᱤᱝᱨᱟᱹᱭ ᱥᱚᱨᱮᱱ ᱤᱭᱩᱴᱤᱭᱩᱵᱽ ᱪᱮᱱᱮᱞ ᱨᱮ ᱦᱮᱡ ᱫᱟᱲᱮᱭᱟᱜᱼᱟ᱾ ᱛᱚᱵᱮ ᱱᱚᱣᱟ ᱨᱮᱭᱟᱜ ᱢᱤᱭᱩᱡᱤᱠ ᱫᱚ ᱤᱭᱩᱴᱤᱭᱩᱵᱽ ᱢᱤᱭᱩᱡᱤᱠ ᱨᱮ ᱢᱟᱲᱟᱝ ᱨᱤᱞᱤᱡᱚᱜ ᱠᱟᱱᱟ᱾ ᱫᱟᱨᱟᱭ ᱠᱟᱱ ᱡᱩᱱ ᱢᱟᱥ ᱨᱮᱭᱟᱜ 3 ᱛᱟᱹᱨᱤᱠᱷ ᱛᱮ ᱥᱯᱚᱴᱤᱯᱷᱟᱭ ᱨᱮ, ᱮᱯᱮᱞ ᱢᱤᱭᱩᱡᱤᱠ ᱨᱮ, ᱡᱤᱭᱳ ᱥᱟᱵᱟᱱ ᱨᱮ, ᱣᱤᱝᱠ ᱨᱮ, ᱜᱟᱱᱟ ᱨᱮ, ᱦᱟᱝᱜᱟᱢᱟ ᱨᱮ, ᱚᱱᱟ ᱥᱟᱶᱛᱮ ᱡᱟᱦᱟᱸ ᱡᱟᱦᱟᱸ ᱜᱮ ᱤᱱᱴᱟᱨᱱᱮᱥᱱᱟᱞ ᱯᱞᱟᱴᱯᱷᱚᱨᱢ ᱢᱮᱱᱟᱜᱼᱟ, ᱡᱷᱚᱛᱚ ᱨᱮ ᱥᱮᱴᱮᱨᱚᱜᱼᱟ᱾ ᱢᱟ ᱮᱱᱠᱷᱟᱱ ᱥᱮᱨᱮᱧ ᱟᱸᱡᱚᱢ ᱛᱟᱵᱚᱱ ᱯᱮ ᱟᱨ ᱱᱟᱯᱟᱭ ᱨᱮᱯᱮ ᱛᱟᱦᱮᱱᱟ ᱢᱮᱱᱛᱮ ᱤᱧᱟᱹᱜ ᱟᱸᱥ᱾ ᱡᱚᱦᱟᱨ᱾